ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱤᱦᱤᱧ ᱱᱚᱣᱟ ᱫᱤᱥᱚᱢ ᱨᱮᱱᱟᱝ ᱛᱤᱦᱤᱧ ᱟᱹᱰᱤ ᱤᱢᱯᱚᱨᱴᱮᱱᱴ ᱠᱟᱛᱷᱟ ᱤᱫᱤ ᱠᱟᱛᱮ ᱤᱧ ᱵᱤᱪᱟᱹᱨᱤᱧ ᱫᱚᱦᱚ ᱟᱵᱚᱣᱟ᱾ ᱟᱨ ᱱᱚᱣᱟ ᱵᱤᱪᱟᱹᱨ ᱫᱚ ᱢᱚᱴᱟᱢᱩᱴᱤ ᱤᱧᱟᱹᱜ ᱩᱭᱦᱟᱹᱨ ᱞᱮᱠᱟᱛᱮ ᱜᱚᱴᱟ ᱫᱤᱥᱚᱢ ᱨᱮᱱ ᱦᱚᱲ, ᱚᱞ ᱯᱟᱲᱦᱟᱣ ᱦᱚᱲ, ᱵᱤᱱᱟᱹ ᱚᱞ ᱯᱟᱲᱦᱟᱣ ᱦᱚᱲ, ᱵᱩᱫᱽᱫᱷᱤᱡᱤᱵᱤ ᱦᱚᱲ, ᱟᱵᱚᱣᱟᱜ ᱡᱟᱦᱟᱸᱴᱟᱜ ᱥᱟᱶᱛᱟ ᱨᱮᱱᱟᱜ ᱵᱮᱵᱚᱥᱛᱷᱟ, ᱢᱟᱹᱡᱷᱤ ᱯᱟᱨᱟᱱᱤᱠ ᱵᱮᱵᱚᱥᱛᱷᱟ ᱨᱮᱱ ᱦᱚᱲ, ᱟᱵᱚᱨᱮᱱ ᱮᱢᱯᱤ ᱡᱟᱦᱟᱸ ᱢᱮᱱᱟᱜ ᱠᱚ, ᱱᱩᱠᱩᱣᱟᱜ ᱦᱩᱫᱤᱥ ᱵᱤᱪᱟᱹᱨ, ᱡᱟᱦᱟᱸ ᱟᱵᱚᱨᱮᱱ ᱮᱢᱮᱞᱮ ᱢᱮᱱᱟᱜ ᱠᱚ, ᱱᱩᱠᱩ ᱠᱚᱣᱟᱜ ᱦᱩᱫᱤᱥ ᱵᱤᱪᱟᱹᱨ, ᱥᱮ ᱡᱟᱦᱟᱸ ᱟᱵᱚ ᱟᱹᱫᱤᱵᱟᱹᱥᱤ ᱥᱚᱢᱟᱡᱽ ᱠᱷᱚᱡ ᱡᱟᱦᱟᱸ ᱞᱟᱹᱴᱩ ᱞᱟᱹᱴᱩ ᱯᱚᱫᱽ ᱟᱨ ᱯᱳᱥᱴ ᱠᱚᱨᱮ ᱢᱮᱱᱟᱜ ᱠᱚ, ᱡᱟᱦᱟᱸᱭ ᱫᱚᱵᱚᱱ ᱢᱮᱛᱟ ᱠᱚᱣᱟ ᱟᱭᱮᱮᱥ ᱠᱚ, ᱟᱭᱯᱤᱮᱥ ᱠᱚ, ᱟᱨᱦᱚᱸ ᱵᱷᱟᱜᱮ ᱵᱷᱟᱜᱮ ᱯᱳᱥᱴᱟᱱ ᱦᱚᱲ ᱠᱚ, ᱱᱚᱣᱟ ᱤᱫᱤ ᱠᱟᱛᱮ ᱛᱤᱦᱤᱧ ᱪᱮᱫ ᱵᱚᱱ ᱵᱤᱪᱟᱹᱨ ᱠᱚᱜᱼᱟ? ᱱᱚᱣᱟ ᱫᱤᱥᱚᱢ ᱨᱮ ᱛᱤᱦᱤᱧᱟᱜ ᱱᱤᱛ ᱫᱷᱟᱹᱵᱤᱡ ᱛᱮ ᱠᱚᱢ ᱥᱮ ᱠᱚᱢ ᱡᱩᱣᱟᱞᱟᱱᱛ ᱵᱟᱨᱭᱟ ᱢᱩᱫᱽᱫᱟ ᱨᱮ ᱱᱤᱛᱚᱝ ᱞᱟᱹᱲᱦᱟᱹᱭ ᱪᱟᱞᱟᱜ ᱠᱟᱱᱟ ᱱᱚᱣᱟ ᱵᱷᱟᱨᱚᱛ ᱫᱤᱥᱚᱢ ᱨᱮ᱾ ᱟᱨ ᱱᱚᱣᱟ ᱞᱟᱹᱲᱦᱟᱹᱭ ᱫᱚ ᱚᱠᱟᱴᱟᱜ ᱵᱚᱱ ᱢᱮᱛᱟᱣᱟᱜ ᱠᱟᱱᱟ? ᱥᱟᱱᱟᱢ ᱠᱷᱚᱡ ᱡᱟᱹᱛᱤᱭᱟᱹᱨᱤ ᱞᱟᱹᱲᱦᱟᱹᱭ, ᱟᱹᱫᱤᱵᱟᱹᱥᱤ ᱥᱚᱢᱟᱡᱽ ᱨᱮᱱᱟᱜ ᱞᱟᱹᱲᱦᱟᱹᱭ᱾ ᱱᱚᱣᱟ ᱞᱟᱹᱲᱦᱟᱹᱭ ᱫᱚᱵᱚᱱ ᱢᱮᱛᱟᱣᱟᱜ ᱠᱟᱱᱟ ᱥᱟᱨᱱᱟ ᱫᱷᱚᱨᱚᱢ ᱠᱳᱰ᱾ ᱟᱨ ᱫᱚᱥᱟᱨ ᱞᱟᱹᱲᱦᱟᱹᱭ ᱫᱚ ᱡᱟᱦᱟᱸ ᱫᱚ ᱠᱨᱤᱥᱤ ᱠᱤᱥᱟᱱ ᱵᱤᱞ ᱠᱮᱱᱫᱨᱚ ᱥᱚᱨᱠᱟᱨ ᱦᱚᱛᱮᱡ ᱛᱮ ᱱᱚᱰᱮ ᱯᱟᱥ ᱠᱟᱜ, ᱱᱚᱣᱟ ᱨᱮᱱᱟᱝ ᱵᱤᱨᱳᱫᱷ ᱥᱮ ᱱᱚᱣᱟ ᱨᱮᱱᱟᱝ ᱠᱷᱤᱞᱟᱯ᱾ ᱱᱚᱣᱟ ᱤᱫᱤ ᱠᱟᱛᱮ ᱟᱵᱚ ᱪᱮᱫ ᱵᱚᱱ ᱵᱤᱪᱟᱹᱨ ᱠᱚᱜᱼᱟ ᱟᱨ ᱚᱠᱚᱭ ᱵᱚᱱ ᱵᱤᱪᱟᱹᱨᱮᱭᱟ ᱟᱨ ᱚᱠᱟ ᱞᱮᱠᱟᱱ ᱵᱤᱪᱟᱹᱨ ᱫᱚᱨᱠᱟᱨᱚᱜ ᱠᱟᱱᱟ, ᱱᱚᱣᱟ ᱜᱮ ᱡᱟᱦᱟᱸ ᱦᱟᱹᱵᱤᱡ ᱤᱧ ᱧᱮᱞ ᱧᱟᱢ ᱟᱠᱟᱫ, ᱚᱱᱟ ᱢᱟᱫᱽᱫᱷᱚᱢ ᱛᱮ ᱜᱚᱴᱟ ᱫᱤᱥᱚᱢ ᱨᱮᱱ ᱦᱚᱲ ᱛᱮᱦᱮᱧ ᱤᱧ ᱵᱤᱪᱟᱹᱨᱤᱧ ᱫᱚᱦᱚ ᱟᱵᱚ ᱠᱟᱱᱟ᱾ ᱡᱮᱞᱮᱠᱟ ᱟᱵᱚ ᱡᱟᱦᱟᱸ ᱥᱚᱢᱟᱡᱽ ᱨᱮ, ᱟᱵᱚᱣᱟᱜ ᱥᱚᱢᱟᱡᱽ ᱠᱷᱚᱡ ᱜᱮ ᱡᱟᱦᱟᱸ ᱛᱤᱱᱟᱹᱜ ᱛᱮᱦᱮᱧ ᱚᱞ ᱯᱟᱲᱦᱟᱣ ᱠᱟᱛᱮ ᱠᱚ ᱞᱟᱹᱴᱩᱜ ᱠᱟᱱ, ᱯᱨᱚᱛᱷᱚᱢ ᱫᱚ ᱥᱚᱢᱟᱡᱽ, ᱛᱟᱭᱚᱢ ᱛᱮ ᱚᱞ ᱯᱟᱲᱦᱟᱣ᱾ ᱯᱨᱚᱛᱷᱚᱢ ᱥᱚᱢᱟᱡᱽ, ᱛᱟᱭᱚᱢ ᱛᱮ ᱟᱨᱟᱠᱪᱷᱚᱱ᱾ ᱯᱨᱚᱛᱷᱚᱢ ᱥᱚᱢᱟᱡᱽ, ᱛᱟᱭᱚᱢ ᱛᱮ ᱱᱚᱠᱨᱤ᱾ ᱯᱨᱚᱛᱷᱚᱢ ᱥᱚᱢᱟᱡᱽ, ᱛᱟᱭᱚᱢ ᱛᱮ ᱮᱢᱯᱤ᱾ ᱯᱨᱚᱛᱷᱚᱢ ᱥᱚᱢᱟᱡᱽ, ᱛᱟᱭᱚᱢ ᱛᱮ ᱮᱢᱮᱞᱮ᱾ ᱟᱫᱚ ᱯᱨᱚᱛᱷᱚᱢ ᱥᱚᱢᱟᱡᱽ ᱠᱟᱱᱟ, ᱛᱚᱵᱮ ᱜᱮ ᱟᱢ ᱟᱨᱟᱠᱪᱷᱚᱱ ᱢᱮᱱᱟᱜᱼᱟ᱾ ᱟᱨ ᱚᱱᱟ ᱟᱨᱟᱠᱪᱷᱚᱱ ᱦᱚᱛᱮᱡ ᱛᱮ ᱟᱵᱚ ᱥᱟᱱᱟᱢ ᱞᱮᱠᱟᱱᱟᱜ ᱞᱟᱵᱷ ᱵᱚᱱ ᱧᱟᱢᱮᱫ ᱠᱟᱱᱟ᱾ ᱛᱚ ᱱᱚᱣᱟ ᱥᱚᱢᱟᱡᱽ ᱨᱮᱱᱟᱜ ᱯᱨᱚᱛᱷᱚᱢ ᱵᱟᱧᱪᱟᱣ ᱞᱟᱹᱜᱤᱫ ᱫᱚ ᱫᱷᱚᱨᱚᱢ ᱠᱳᱰ᱾ ᱛᱚ ᱱᱚᱣᱟ ᱫᱷᱚᱨᱚᱢ ᱠᱳᱰ ᱵᱟᱧᱪᱟᱣ ᱞᱟᱹᱜᱤᱫ ᱛᱮ ᱚᱠᱟᱴᱟᱜ ᱥᱚᱢᱟᱡᱽ ᱨᱮᱱ ᱡᱟᱦᱟᱸ ᱛᱤᱱᱟᱹᱜ ᱜᱮ ᱱᱩᱠᱩ ᱢᱮᱱᱟᱜ ᱠᱚ, ᱱᱩᱠᱩ ᱚᱠᱚᱭᱴᱟᱜ ᱦᱚᱸ ᱵᱟᱠᱚ ᱵᱤᱪᱟᱹᱨᱚᱜ ᱠᱟᱱ ᱛᱟᱵᱚᱣᱟ᱾ ᱟᱫᱚ ᱱᱚᱣᱟ ᱤᱫᱤ ᱠᱟᱛᱮ ᱟᱵᱚ ᱟᱹᱫᱤᱵᱟᱹᱥᱤ ᱥᱚᱢᱟᱡᱽ ᱨᱮᱱ ᱡᱟᱦᱟᱸ ᱛᱤᱱᱟᱹᱜ ᱜᱮ ᱵᱩᱫᱽᱜᱟᱹᱨᱤᱭᱟᱹ, ᱵᱩᱫᱽᱫᱷᱤᱡᱤᱵᱤ, ᱱᱚᱠᱨᱤᱡᱤᱵᱤ, IAS, IPS, MP, MLA, doctor ᱠᱟᱱ, ᱤᱧᱡᱤᱱᱤᱭᱟᱨ ᱠᱟᱱ, ᱟᱨᱦᱚᱸ ᱪᱤᱞᱤ ᱪᱤᱞᱤ ᱠᱚ ᱢᱮᱱᱟᱜ ᱠᱚᱣᱟ, ᱱᱩᱠᱩ ᱤᱫᱤ ᱠᱟᱛᱮ ᱥᱟᱱᱟᱢ ᱱᱚᱣᱟ ᱵᱤᱪᱟᱹᱨ ᱫᱚᱦᱚᱜ ᱠᱟᱱᱟ ᱡᱮ ᱛᱤᱦᱤᱧ ᱪᱮᱫ ᱠᱚ ᱵᱤᱪᱟᱹᱨᱚᱜ ᱠᱟᱱ ᱛᱟᱵᱚᱣᱟ ᱟᱵᱚᱨᱮᱱ ᱱᱩᱠᱩ, ᱱᱚᱣᱟ ᱫᱤᱥᱚᱢ ᱨᱮᱱ ᱱᱩᱠᱩ ᱵᱩᱫᱽᱫᱷᱤᱡᱤᱵᱤ ᱠᱚ᱾ ᱤᱧ ᱫᱚᱧ ᱦᱩᱫᱤᱥ ᱠᱮᱭᱟ, ᱢᱤᱫᱴᱮᱱ ᱯᱟᱧᱡᱟᱵᱽ ᱫᱤᱥᱚᱢ ᱨᱮᱱ ᱡᱟᱦᱟᱸᱭ ᱫᱚ ᱰᱤᱟᱭᱡᱤ ᱥᱟᱦᱮᱵᱽ, ᱯᱟᱧᱡᱟᱵᱤ ᱠᱚᱨᱮᱱ ᱰᱤᱟᱭᱡᱤ ᱥᱟᱦᱮᱵᱽ ᱮ ᱛᱟᱦᱮᱸ ᱠᱟᱱ, ᱩᱱᱤ ᱴᱷᱮᱡ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱨᱮᱱ ᱵᱩᱫᱽᱫᱷᱤᱡᱤᱵᱤ, ᱵᱩᱫᱽᱜᱟᱹᱨᱤᱭᱟᱹ, ᱚᱞ ᱯᱟᱲᱦᱟᱣ ᱦᱚᱲ ᱠᱚ, ᱮᱢᱯᱤ ᱠᱚ, ᱮᱢᱮᱞᱮ ᱠᱚ, ᱥᱟᱱᱟᱢ ᱵᱟᱰᱟᱭᱚᱜ ᱫᱚᱨᱠᱟᱨ, ᱪᱮᱫᱚᱜ ᱫᱚᱨᱠᱟᱨ, ᱥᱤᱠᱷᱟᱹᱣᱱᱟ ᱫᱚᱨᱠᱟᱨ, ᱪᱮᱫᱚᱜ ᱫᱚᱨᱠᱟᱨ, ᱟᱨ ᱵᱩᱫᱽᱫᱷᱤ ᱦᱚᱸ ᱦᱟᱛᱟᱣ ᱫᱚᱨᱠᱟᱨ᱾ ᱥᱳᱥᱟᱞ ᱢᱤᱰᱤᱭᱟ ᱫᱤᱥᱚᱢ ᱨᱮ, ᱤᱱᱴᱟᱨᱱᱮᱴ ᱡᱟᱢᱟᱱᱟ ᱨᱮ, ᱚᱲᱟᱜ ᱨᱮ ᱫᱩᱲᱩᱵ ᱠᱟᱛᱮ ᱜᱮ ᱵᱩᱫᱽᱫᱷᱤ ᱫᱚ ᱡᱩᱫᱤᱢ ᱤᱪᱪᱷᱟ ᱞᱮᱠᱷᱟᱡ, ᱡᱩᱫᱤᱢ ᱢᱮᱱ ᱞᱮᱠᱷᱟᱡ ᱫᱚ ᱚᱲᱟᱜ ᱨᱮ ᱫᱩᱲᱩᱵ ᱠᱟᱛᱮ ᱜᱮ ᱡᱚᱛᱚ ᱞᱮᱠᱟᱱᱟᱜ ᱵᱩᱫᱽᱫᱷᱤᱢ ᱧᱟᱢ ᱫᱟᱲᱮᱭᱟᱜᱼᱟ᱾ ᱢᱮᱱᱠᱷᱟᱱ ᱚᱱᱟ ᱠᱷᱟᱹᱛᱤᱨ ᱤᱧ ᱢᱮᱱ ᱠᱮᱫᱟ, ᱡᱟᱦᱟᱸᱭ ᱯᱟᱧᱡᱟᱵᱽ ᱫᱤᱥᱚᱢ ᱨᱮᱱ ᱰᱤᱟᱭᱡᱤ ᱥᱟᱦᱮᱵᱽ ᱡᱟᱦᱟᱸᱭᱴᱟᱜ ᱛᱟᱦᱮᱸ ᱠᱟᱱ, ᱱᱩᱭ ᱰᱤᱟᱭᱡᱤ ᱥᱟᱦᱮᱵᱟᱜ ᱵᱤᱪᱟᱹᱨ ᱧᱮᱞ ᱛᱟᱭ ᱯᱮ, ᱥᱮᱵᱚᱱ ᱧᱮᱞ ᱛᱟᱭᱟ ᱱᱚᱣᱟ ᱵᱷᱟᱨᱚᱛ ᱫᱤᱥᱚᱢ ᱨᱮ, ᱡᱮ ᱱᱩᱭ ᱰᱤᱟᱭᱡᱤ ᱥᱟᱦᱮᱵᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱫᱚ ᱱᱚᱰᱮ ᱞᱚᱠᱷᱣᱤᱱᱫᱚᱨ ᱥᱤᱝ᱾ ᱞᱚᱠᱷᱣᱤᱱᱫᱚᱨ ᱥᱤᱝ ᱫᱚ ᱯᱟᱧᱡᱟᱵᱽ ᱫᱤᱥᱚᱢ ᱨᱮᱱ ᱰᱤᱟᱭᱡᱤ ᱥᱟᱦᱮᱵ ᱮ ᱛᱟᱦᱮᱸ ᱠᱟᱱᱟ᱾ ᱟᱨ ᱯᱟᱧᱡᱟᱵᱽ ᱫᱤᱥᱚᱢ ᱠᱷᱚᱡ ᱥᱟᱱᱟᱢ ᱠᱷᱚᱡ ᱢᱟᱨᱟᱝ ᱩᱞᱜᱩᱞᱟᱱ ᱮᱦᱚᱵ ᱠᱟᱱᱟ ᱱᱚᱣᱟ ᱠᱨᱤᱥᱤ ᱠᱤᱥᱟᱱ ᱵᱤᱞ ᱟᱜ ᱠᱷᱤᱞᱟᱯ ᱨᱮ᱾ ᱭᱟᱱᱤ ᱠᱤ ᱠᱤᱥᱟᱱᱟᱜ ᱦᱤᱛ ᱨᱮᱫᱚ ᱵᱟᱝ ᱠᱟᱱᱟ ᱱᱚᱣᱟ ᱫᱚ, ᱱᱚᱣᱟ ᱫᱚ ᱟᱰᱟᱱᱤ ᱟᱢᱵᱟᱱᱤ ᱡᱟᱦᱟᱸᱭ ᱠᱚᱨᱯᱳᱨᱮᱴ ᱜᱷᱟᱨᱟᱱᱟ ᱠᱟᱱᱟ ᱠᱚ, ᱱᱩᱠᱩᱣᱟᱜ ᱦᱤᱛ ᱞᱟᱹᱜᱤᱫ ᱛᱮ ᱠᱮᱱᱫᱨᱚ ᱥᱚᱨᱠᱟᱨ ᱵᱟᱝᱢᱟ ᱱᱚᱣᱟ ᱵᱤᱞ ᱫᱚᱭ ᱟᱹᱜᱩ ᱟᱠᱟᱫᱟ᱾ ᱚᱱᱟ ᱠᱷᱟᱹᱛᱤᱨ ᱛᱮ ᱟᱞᱮ ᱠᱤᱥᱟᱱ ᱠᱚᱫᱚ ᱱᱚᱣᱟ ᱵᱤᱞ ᱫᱚ ᱵᱟᱞᱮ ᱠᱩᱥᱤᱭᱟᱜ ᱠᱟᱱᱟ᱾ ᱱᱚᱣᱟ ᱠᱤᱥᱟᱱ ᱵᱤᱞ ᱫᱚ ᱟᱢ ᱠᱮᱱᱫᱨᱚ ᱥᱚᱨᱠᱟᱨ ᱣᱟᱯᱟᱥ ᱦᱟᱛᱟᱣ ᱢᱮ᱾ ᱚᱱᱟ ᱠᱷᱟᱹᱛᱤᱨ ᱛᱮ ᱯᱨᱚᱛᱷᱚᱢ ᱥᱟᱱᱟᱢ ᱠᱷᱚᱱ ᱢᱟᱲᱟᱝ ᱟᱱᱫᱳᱞᱚᱱ ᱫᱚ ᱯᱟᱧᱡᱟᱵᱽ ᱫᱤᱥᱚᱢ ᱠᱷᱚᱱ ᱱᱩᱠᱩ ᱯᱟᱧᱡᱟᱵᱤ ᱥᱚᱢᱟᱡᱽ ᱨᱮᱱ ᱠᱤᱥᱟᱱ ᱠᱚ ᱮᱦᱚᱵ ᱟᱠᱟᱫᱟ᱾ ᱛᱚ ᱚᱱᱟ ᱠᱷᱟᱹᱛᱤᱨ ᱛᱮ ᱯᱟᱧᱡᱟᱵᱽ ᱫᱤᱥᱚᱢ ᱨᱮᱱ ᱠᱤᱥᱟᱱᱟᱜ ᱡᱟᱦᱟᱸ ᱠᱨᱤᱥᱤ ᱠᱤᱥᱟᱱ ᱵᱤᱞ ᱟᱜ ᱠᱷᱤᱞᱟᱯ ᱨᱮ ᱯᱟᱧᱡᱟᱵᱽ ᱠᱷᱚᱡ ᱫᱤᱞᱞᱤ ᱦᱟᱹᱵᱤᱡ ᱛᱮ ᱡᱟᱦᱟᱸ ᱟᱱᱫᱳᱞᱚᱱ ᱠᱚ ᱥᱴᱟᱨᱴ ᱠᱟᱫᱟ, ᱢᱮᱱᱠᱷᱟᱱ ᱠᱮᱱᱫᱨᱚ ᱥᱚᱨᱠᱟᱨ ᱱᱚᱣᱟ ᱵᱤᱞ ᱟᱡ ᱣᱟᱯᱚᱥ ᱨᱮᱱᱟᱜ ᱵᱟᱭ ᱠᱩᱨᱩᱢᱩᱴᱩᱭᱮᱫ ᱠᱟᱱ ᱠᱷᱟᱹᱛᱤᱨ ᱛᱮ, ᱛᱚ ᱯᱟᱧᱡᱟᱵᱽ ᱫᱤᱥᱚᱢ ᱨᱮᱱ ᱜᱮ ᱱᱩᱭ ᱞᱚᱠᱷᱣᱤᱱᱫᱚᱨ ᱥᱤᱝ ᱡᱟᱦᱟᱸᱭᱴᱟᱜ ᱰᱤᱟᱭᱡᱤ ᱥᱟᱦᱮᱵ ᱮ ᱛᱟᱦᱮᱸ ᱠᱟᱱ, ᱱᱩᱭ ᱫᱚ ᱩᱱᱠᱩ ᱠᱤᱥᱟᱱᱟᱜ ᱥᱚᱢᱚᱨᱛᱷᱚᱱ ᱨᱮ ᱟᱭᱟᱝ ᱰᱤᱟᱭᱡᱤ ᱨᱮᱱᱟᱜ ᱡᱟᱦᱟᱸ ᱱᱚᱠᱨᱤ ᱛᱟᱦᱮᱸ ᱠᱟᱱ ᱛᱟᱭ, ᱱᱚᱣᱟ ᱱᱚᱠᱨᱤ ᱦᱚᱸ ᱱᱚᱠᱨᱤ ᱟᱡ ᱛᱮᱦᱮᱧ ᱛᱮᱭᱟᱜᱽ ᱯᱚᱛᱨᱚᱭ ᱮᱢ ᱠᱮᱫᱟ ᱥᱮ ᱨᱤᱡᱟᱭᱤᱱ ᱮ ᱮᱢᱟᱣᱟᱫᱮᱭᱟ ᱥᱟᱦᱮᱵ᱾ ᱥᱚᱨᱠᱟᱨ ᱵᱷᱮᱡᱟᱣᱟᱫᱮᱭᱟ ᱚᱸᱰᱮ ᱡᱮ ᱤᱧ ᱰᱤᱟᱭᱡᱤ ᱱᱚᱠᱨᱤ ᱠᱷᱚᱡ ᱤᱧ ᱱᱚᱜᱼᱚᱭ ᱤᱧ ᱛᱮᱭᱟᱜᱽ ᱯᱚᱛᱨᱚᱧ ᱮᱢᱮᱫ ᱠᱟᱱᱟ᱾ ᱠᱟᱨᱚᱱ ᱢᱤᱫᱴᱮᱱ ᱠᱤᱥᱟᱱ ᱠᱷᱚᱡ ᱤᱧ ᱡᱟᱱᱟᱢ ᱞᱮᱱᱟ, ᱤᱧ ᱵᱟᱵᱟ ᱢᱤᱫᱴᱮᱱ ᱠᱤᱥᱟᱱᱮ ᱛᱟᱦᱮᱸ ᱠᱟᱱᱟ, ᱟᱨ ᱠᱷᱮᱛᱤ ᱠᱷᱮᱛᱤ ᱛᱮ ᱛᱤᱦᱤᱧ ᱤᱧᱮ ᱚᱞ ᱯᱟᱲᱦᱟᱣ ᱦᱚᱪᱚ ᱠᱤᱫᱤᱧᱟ᱾ ᱩᱱᱤ ᱠᱤᱥᱟᱱ ᱨᱮᱱ ᱠᱚᱲᱟ ᱠᱟᱹᱱᱟᱹᱧ, ᱟᱨ ᱩᱱᱤ ᱠᱤᱥᱟᱱ ᱨᱮᱱ ᱠᱚᱲᱟ ᱦᱚᱛᱮᱡ ᱛᱮ, ᱠᱟᱹᱢᱤ ᱟᱠᱟᱫ ᱦᱚᱛᱮᱡ ᱛᱮ ᱛᱤᱦᱤᱧ ᱤᱧ ᱰᱤᱟᱭᱡᱤ ᱨᱮᱱᱟᱜ ᱯᱳᱥᱴ ᱤᱧ ᱧᱟᱢ ᱟᱠᱟᱫᱟ᱾ ᱛᱚ ᱛᱤᱦᱤᱧ ᱱᱩᱭ ᱠᱤᱥᱟᱱ, ᱱᱩᱠᱩ ᱠᱤᱥᱟᱱ ᱡᱩᱫᱤ ᱛᱤᱦᱤᱧ ᱱᱚᱣᱟ ᱠᱨᱤᱥᱤ ᱠᱤᱥᱟᱱ ᱵᱤᱞ ᱟᱜ ᱠᱷᱤᱞᱟᱯ ᱨᱮ ᱡᱩᱫᱤ ᱛᱤᱦᱤᱧ ᱜᱟᱞᱟᱛ ᱠᱮᱱᱫᱨᱚ ᱥᱚᱨᱠᱟᱨ ᱚᱸᱰᱮᱭ ᱯᱟᱥ ᱟᱠᱟᱫᱟ, ᱚᱱᱟ ᱨᱮᱱᱟᱜ ᱠᱷᱤᱞᱟᱯ ᱡᱩᱫᱤ ᱠᱚ ᱞᱟᱹᱲᱦᱟᱹᱭ ᱠᱟᱱᱟ, ᱛᱚ ᱤᱧ ᱠᱤᱥᱟᱱ ᱨᱮᱱ ᱠᱚᱲᱟ ᱠᱟᱹᱱᱟᱹᱧ, ᱠᱭᱚᱸ ᱱᱟ ᱤᱧᱟᱹᱝ ᱤᱧ ᱱᱚᱠᱨᱤ ᱤᱧ ᱤᱥᱛᱚᱯᱷᱟᱧ ᱮᱢᱟ? ᱭᱟᱱᱤ ᱠᱤ ᱟᱡ ᱚᱱᱟ ᱠᱤᱥᱟᱱᱟᱜ ᱥᱚᱢᱚᱨᱛᱷᱚᱱ ᱨᱮ, ᱡᱟᱦᱟᱸ ᱠᱤᱥᱟᱱ ᱠᱷᱚᱡ ᱚᱞ ᱯᱟᱲᱦᱟᱣ ᱠᱟᱛᱮ ᱟᱡ ᱯᱳᱥᱴ ᱮ ᱧᱟᱢ ᱠᱮᱫ, ᱡᱟᱦᱟᱸ ᱠᱤᱥᱟᱱ ᱠᱚ ᱠᱟᱹᱢᱤ ᱦᱚᱛᱮᱡ ᱛᱮ ᱟᱡ ᱵᱟᱵᱟ ᱛᱮᱦᱮᱧ ᱚᱞ ᱯᱟᱲᱦᱟᱣ ᱠᱟᱛᱮ ᱱᱚᱠᱨᱤᱭ ᱧᱟᱢ ᱠᱮᱫ, ᱛᱚ ᱥᱟᱱᱟᱢ ᱠᱷᱚᱡ ᱢᱟᱲᱟᱝ ᱫᱚ ᱪᱮᱫ ᱮ ᱦᱩᱫᱤᱥ ᱠᱮᱫᱟ ᱱᱩᱭ ᱰᱤᱟᱭᱡᱤ ᱫᱚ? ᱡᱮ ᱥᱟᱱᱟᱢ ᱠᱷᱚᱡ ᱞᱟᱹᱴᱩ ᱡᱤᱱᱤᱥ ᱫᱚ ᱠᱟᱱᱟ ᱛᱮᱦᱮᱧ ᱠᱤᱥᱟᱱ, ᱫᱮᱥ ᱨᱮᱱ ᱠᱤᱥᱟᱱ ᱢᱮᱱᱟᱜ ᱠᱚᱣᱟ, ᱵᱟᱹᱠᱤ ᱥᱟᱱᱟᱢ ᱡᱤᱱᱤᱥ ᱢᱮᱱᱟᱜᱼᱟ᱾ ᱫᱮᱥ ᱨᱮᱱ ᱠᱤᱥᱟᱱ ᱠᱚ ᱪᱟᱥᱮᱫ ᱠᱟᱱᱟ, ᱵᱟᱹᱠᱤ ᱜᱚᱴᱟ ᱫᱩᱱᱤᱭᱟᱹ ᱵᱚᱱ ᱡᱚᱢᱮᱫ ᱠᱟᱱᱟ᱾ ᱫᱮᱥ ᱨᱮᱱ ᱠᱤᱥᱟᱱ ᱠᱚ ᱠᱟᱹᱢᱤ ᱠᱟᱱᱟ, ᱚᱱᱟ ᱠᱷᱟᱹᱛᱤᱨ ᱛᱮᱦᱮᱧ ᱫᱚ ᱱᱚᱠᱨᱤ ᱦᱚᱲ, ᱚᱞ ᱯᱟᱲᱦᱟᱣ ᱦᱚᱲ, IAS, IPS, CM, PM, ᱨᱟᱥᱴᱨᱚᱯᱚᱛᱤ, ᱯᱨᱚᱫᱷᱟᱱ ᱢᱚᱱᱛᱨᱤ ᱠᱤᱥᱟᱱᱟᱜ ᱠᱟᱹᱢᱤ ᱡᱤᱱᱤᱥ ᱜᱮᱠᱚ ᱡᱚᱡᱚᱢ ᱠᱟᱱᱟ᱾ ᱛᱚ ᱢᱟᱲᱟᱝ ᱫᱚ ᱠᱤᱥᱟᱱᱟᱜ ᱡᱤᱱᱤᱥ ᱡᱟᱦᱟᱸᱴᱟᱜ ᱠᱟᱱᱟ, ᱱᱚᱣᱟ ᱵᱟᱧᱪᱟᱣ ᱫᱚᱨᱠᱟᱨ ᱠᱟᱱᱟ᱾ ᱚᱱᱟ ᱨᱮᱱᱟᱝ ᱥᱚᱢᱚᱨᱛᱷᱚᱱ ᱨᱮ ᱟᱡ ᱩᱱ ᱢᱟᱨᱟᱝ ᱰᱤᱟᱭᱡᱤ ᱨᱮᱱᱟᱝ ᱯᱳᱥᱴ ᱦᱚᱸ ᱯᱳᱥᱴ ᱛᱤᱦᱤᱧ ᱥᱚᱨᱠᱟᱨ ᱛᱤᱦᱤᱧ ᱛᱮᱭᱟᱜᱽ ᱯᱚᱛᱨᱚ ᱟᱡ ᱚᱞ ᱠᱟᱛᱮ ᱮ ᱮᱢᱟᱣᱟᱫᱮᱭᱟ ᱛᱤᱦᱤᱧ ᱯᱟᱧᱡᱟᱵᱽ ᱫᱤᱥᱚᱢ ᱨᱮᱱ᱾ ᱱᱚᱣᱟ ᱵᱟᱰᱟᱭ ᱠᱟᱜ ᱫᱚᱨᱠᱟᱨ ᱠᱟᱱᱟ᱾ ᱛᱚ ᱵᱟᱰᱟᱭ ᱠᱟᱜ ᱢᱮ, ᱠᱤᱥᱟᱱ ᱵᱤᱞ ᱨᱮ ᱡᱩᱫᱤ ᱛᱤᱦᱤᱧ ᱟᱭᱟᱝ ᱱᱚᱠᱨᱤ ᱦᱚᱸ ᱱᱚᱠᱨᱤ ᱛᱮᱭᱟᱜᱽ ᱯᱚᱛᱨᱚᱭ ᱮᱢ ᱫᱟᱲᱮᱭᱟᱫᱟ, ᱛᱚ ᱚᱱᱠᱟ ᱜᱮ ᱟᱹᱫᱤᱵᱟᱹᱥᱤ ᱥᱚᱢᱟᱡᱽ ᱨᱮᱱᱟᱝ ᱛᱤᱦᱤᱧ ᱡᱟᱦᱟᱸ ᱥᱚᱢᱟᱡᱽ ᱠᱷᱚᱡ ᱮᱢᱯᱤᱢ ᱵᱮᱱᱟᱜ ᱠᱟᱱᱟ, ᱡᱟᱦᱟᱸ ᱥᱚᱢᱟᱡᱽ ᱠᱷᱚᱡ ᱮᱢᱮᱞᱮᱢ ᱵᱮᱱᱟᱜ ᱠᱟᱱᱟ, ᱡᱟᱦᱟᱸ ᱥᱚᱢᱟᱡᱽ ᱠᱷᱚᱡ ᱟᱭᱮᱮᱥ ᱮᱢ ᱵᱮᱱᱟᱜ ᱠᱟᱱᱟ, ᱡᱟᱦᱟᱸ ᱥᱚᱢᱟᱡᱽ ᱠᱷᱚᱡ ᱟᱢ ᱟᱭᱯᱤᱮᱥ ᱮᱢ ᱵᱮᱱᱟᱜ ᱠᱟᱱᱟ, ᱡᱟᱦᱟᱸ ᱥᱚᱢᱟᱡᱽ ᱠᱷᱚᱡ ᱟᱢ ᱰᱚᱠᱴᱚᱨ ᱮᱢ ᱵᱮᱱᱟᱜ ᱠᱟᱱᱟ, ᱤᱧᱡᱤᱱᱤᱭᱟᱨ ᱮᱢ ᱵᱮᱱᱟᱜ ᱠᱟᱱᱟ, ᱚᱱᱟ ᱥᱚᱢᱟᱡᱽ ᱨᱮᱱᱟᱝ ᱦᱩᱭᱩᱜ ᱠᱟᱱᱟ ᱥᱟᱱᱟᱢ ᱠᱷᱚᱡ ᱠᱨᱤᱥᱤ ᱠᱤᱥᱟᱱ ᱵᱤᱞ ᱠᱷᱚᱡ ᱟᱨᱦᱚᱸ ᱞᱟᱹᱴᱩ ᱫᱚ ᱦᱩᱭᱩᱜ ᱠᱟᱱᱟ ᱟᱢᱟᱝ ᱫᱷᱚᱨᱚᱢ ᱨᱮᱱᱟᱝ ᱠᱚᱞᱚᱢ ᱠᱳᱰ᱾ ᱛᱚ ᱡᱩᱫᱤ ᱢᱤᱫᱴᱮᱱ ᱠᱤᱥᱟᱱ ᱞᱟᱹᱜᱤᱫ ᱛᱮ ᱡᱩᱫᱤ ᱢᱤᱫᱴᱮᱱ ᱱᱚᱠᱨᱤ ᱛᱮᱭᱟᱜ ᱫᱟᱲᱮᱭᱟᱫᱟ, ᱛᱚ ᱯᱩᱨᱟᱹ ᱟᱹᱫᱤᱵᱟᱹᱥᱤ ᱥᱚᱢᱟᱡᱽ ᱞᱟᱹᱜᱤᱫ ᱛᱮ ᱯᱩᱨᱟᱹ ᱱᱚᱣᱟ ᱵᱷᱟᱨᱚᱛ ᱫᱤᱥᱚᱢ ᱨᱮ ᱫᱷᱚᱨᱚᱢ ᱨᱮᱱᱟᱜ ᱠᱳᱰ ᱨᱮᱱᱟᱜ ᱞᱟᱹᱲᱦᱟᱹᱭ ᱪᱟᱞᱟᱜ ᱠᱟᱱᱟ, ᱡᱟᱦᱟᱸ ᱥᱚᱢᱟᱡᱽ ᱨᱮᱱᱟᱜ ᱠᱳᱰ ᱞᱟᱹᱲᱦᱟᱹᱭ ᱪᱟᱞᱟᱜ ᱠᱟᱱᱟ, ᱚᱱᱟ ᱨᱮᱱᱟᱜ ᱥᱚᱢᱚᱨᱛᱷᱚᱱ ᱨᱮ ᱢᱤᱫᱴᱮᱱ ᱦᱚᱸ ᱮᱢᱯᱤ ᱟᱨ ᱮᱢᱮᱞᱮ ᱛᱤᱦᱤᱧ ᱥᱮ ᱵᱩᱫᱷᱜᱟᱹᱨᱤᱭᱟᱹ ᱵᱩᱫᱽᱫᱷᱤᱡᱤᱵᱤ, ᱟᱭᱮᱮᱥ, ᱟᱭᱯᱤᱮᱥ, ᱰᱚᱠᱴᱚᱨ, ᱤᱧᱡᱤᱱᱤᱭᱟᱨ ᱚᱠᱚᱭᱴᱟᱜ ᱦᱚᱸ ᱵᱟᱠᱚ ᱧᱮᱞᱚᱜ ᱠᱟᱱᱟ᱾ ᱧᱮᱞᱚᱜ ᱠᱟᱱ ᱜᱮᱭᱟ ᱠᱚ ᱟᱹᱰᱤ ᱠᱚᱢ᱾ ᱟᱨ ᱵᱟᱝᱠᱷᱟᱡ ᱫᱚ ᱜᱚᱴᱟ ᱫᱤᱥᱚᱢ ᱨᱮᱱ ᱛᱤᱱᱟᱹᱜ ᱵᱩᱫᱽᱫᱷᱤᱡᱤᱵᱤ ᱠᱚ ᱢᱮᱱᱟᱜ ᱠᱚᱣᱟ, ᱚᱞ ᱯᱟᱲᱦᱟᱣ ᱠᱚ ᱢᱮᱱᱟᱜ ᱠᱚᱣᱟ, ᱥᱟᱱᱟᱢ ᱫᱚᱱ ᱠᱷᱟᱸᱡᱚ ᱪᱟᱵᱟ ᱠᱚᱜᱼᱟ ᱠᱚ ᱱᱚᱣᱟ ᱨᱮᱫᱚ᱾ ᱟᱨ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱡᱩᱫᱤ ᱠᱮᱱᱫᱨᱚ ᱥᱚᱨᱠᱟᱨ ᱵᱟᱭ ᱮᱢᱚᱜ ᱠᱟᱱᱟ, ᱛᱚ ᱥᱟᱱᱟᱢ ᱦᱚᱲ ᱛᱤᱦᱤᱧ ᱟᱯᱟᱛᱠᱟᱞᱤᱱ ᱠᱚ ᱞᱟᱜᱟᱣ ᱠᱮᱭᱟ ᱱᱚᱣᱟ ᱫᱮᱥ ᱨᱮ, ᱵᱟᱝ ᱫᱚ ᱟᱞᱮ ᱱᱚᱠᱨᱤ ᱞᱟᱹᱜᱤᱫ ᱞᱮ ᱰᱤᱭᱩᱴᱤ, ᱵᱟᱝ ᱫᱚ ᱮᱢᱯᱤ ᱮᱢᱮᱞᱮ ᱞᱮ ᱰᱤᱭᱩᱴᱤ, ᱵᱟᱝ ᱫᱚ ᱟᱨᱦᱚᱸ ᱡᱟᱦᱟᱱᱟᱜ ᱜᱮᱞᱮ ᱰᱤᱭᱩᱴᱤ, ᱟᱯᱟᱛᱠᱟᱞᱤᱱ ᱥᱤᱥᱴᱮᱢ ᱠᱚ ᱥᱴᱟᱨᱴ ᱠᱮᱭᱟ ᱱᱚᱰᱮ, ᱮᱢᱟᱨᱡᱮᱱᱥᱤ ᱠᱚ ᱥᱴᱟᱨᱴ ᱠᱮᱭᱟ᱾ ᱡᱟᱵ ᱛᱚᱠ ᱟᱞᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱵᱟᱞᱮ ᱧᱟᱢᱟ, ᱟᱞᱮᱭᱟᱜ ᱥᱚᱢᱟᱡᱽ ᱨᱮᱱᱟᱜ ᱥᱟᱱᱟᱢ ᱠᱷᱚᱱ ᱢᱟᱨᱟᱝ ᱱᱚᱣᱟ ᱠᱟᱹᱢᱤ ᱦᱚᱨᱟ ᱠᱟᱱ ᱛᱟᱞᱮᱭᱟ, ᱛᱟᱵ ᱛᱚᱠ ᱟᱞᱮᱭᱟᱜ ᱥᱚᱢᱟᱡᱽ ᱵᱟᱭ ᱵᱟᱧᱪᱟᱜᱼᱟ ᱥᱮ ᱟᱞᱮ ᱵᱟᱞᱮ ᱵᱟᱧᱪᱟᱜᱼᱟ᱾ ᱠᱤᱥᱟᱱ ᱠᱨᱤᱥᱤ ᱵᱤᱞ ᱠᱷᱚᱱ ᱞᱟᱹᱴᱩ ᱫᱚ ᱟᱨᱦᱚᱸ ᱫᱷᱚᱨᱚᱢ ᱵᱤᱞ ᱠᱟᱱᱟ᱾ ᱱᱚᱣᱟ ᱵᱤᱞ ᱨᱮᱱᱟᱜ ᱯᱚᱠᱥ ᱨᱮ ᱚᱠᱚᱭᱴᱟᱜ ᱦᱚᱸ ᱟᱵᱚᱨᱮᱱ ᱵᱩᱫᱽᱫᱷᱤᱡᱤᱵᱤ ᱵᱟᱠᱚ ᱧᱮᱞᱚᱜ ᱠᱟᱱᱟ᱾ ᱤᱧ ᱟᱥᱟᱜ ᱠᱟᱹᱱᱟᱹᱧ, ᱩᱭᱦᱟᱹᱨᱚᱜ ᱠᱟᱹᱱᱟᱹᱧ, ᱪᱮᱫᱚᱜ ᱫᱚᱨᱠᱟᱨ ᱠᱟᱱᱟ ᱱᱩᱭ ᱞᱚᱠᱷᱣᱤᱱᱫᱚᱨ ᱥᱤᱝ ᱴᱷᱮᱱ, ᱰᱤᱟᱭᱡᱤ ᱥᱟᱦᱮᱵ ᱴᱷᱮᱱ, ᱡᱮ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱟᱡ ᱠᱤᱥᱟᱱ ᱠᱨᱤᱥᱤ ᱵᱤᱞ ᱞᱟᱹᱜᱤᱫ ᱛᱮ ᱡᱩᱫᱤ ᱛᱮᱭᱟᱜᱽ ᱯᱚᱛᱨᱚᱭ ᱮᱢ ᱫᱟᱲᱮᱭᱟᱫᱟ, ᱛᱚ ᱤᱧ ᱫᱚ ᱛᱮᱭᱟᱜᱽ ᱯᱚᱛᱨᱚ ᱫᱚ ᱵᱟᱹᱧ ᱢᱮᱱᱮᱫ ᱠᱟᱱᱟ, ᱟᱵᱚᱨᱮᱱ ᱟᱹᱫᱤᱵᱟᱹᱥᱤ ᱥᱚᱢᱟᱡᱽ ᱨᱮᱱ ᱥᱟᱱᱟᱢ ᱮᱢᱚᱜ ᱫᱚᱨᱠᱟᱨ᱾ ᱢᱮᱱᱠᱷᱟᱱ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱦᱟᱛᱟᱣ ᱞᱟᱹᱜᱤᱫ ᱛᱮ ᱵᱷᱟᱨᱚᱛ ᱥᱚᱨᱠᱟᱨ ᱴᱷᱮᱱ ᱟᱯᱟᱛᱠᱟᱞᱤᱱ ᱮᱢᱟᱨᱡᱮᱱᱥᱤ ᱱᱚᱰᱮ ᱵᱤᱪᱟᱹᱨᱚᱜ ᱫᱚᱨᱠᱟᱨ ᱠᱟᱱᱟ᱾ ᱟᱨ ᱱᱚᱣᱟ ᱵᱚᱱ ᱵᱤᱪᱟᱹᱨ ᱞᱮᱱᱠᱷᱟᱱ ᱵᱷᱟᱨᱚᱛ ᱥᱚᱨᱠᱟᱨ ᱦᱚᱸᱭ ᱵᱤᱪᱟᱹᱨᱚᱜᱼᱟ ᱟᱨ ᱟᱵᱚ ᱫᱷᱚᱨᱚᱢ ᱨᱮᱱᱟᱜ ᱠᱚᱞᱚᱢ ᱠᱳᱰ ᱮ ᱮᱢᱟ ᱵᱚᱣᱟ᱾ ᱱᱤᱭᱟᱹ ᱜᱮ ᱤᱧ ᱛᱮᱦᱮᱧᱟᱜ ᱴᱚᱯᱤᱠ ᱤᱧ ᱫᱚᱦᱚ ᱠᱮᱫᱟ, ᱡᱟᱦᱟᱸᱴᱟᱜ ᱫᱚ ᱱᱩᱭ ᱠᱨᱤᱥᱤ ᱠᱤᱥᱟᱱ ᱵᱤᱞ ᱞᱟᱹᱜᱤᱫ ᱛᱮ ᱛᱤᱱ ᱢᱟᱨᱟᱝ ᱟᱡ ᱵᱷᱩᱢᱤᱠᱟᱭ ᱱᱤᱵᱷᱟᱣ ᱠᱮᱫᱟ ᱱᱩᱭ ᱞᱚᱠᱷᱵᱤᱱᱫᱚᱨ ᱥᱤᱝ᱾ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱦᱟᱛᱟᱣ ᱞᱟᱹᱜᱤᱫ ᱛᱮ ᱟᱵᱚᱨᱮᱱ ᱥᱟᱱᱟᱢ ᱮᱢᱯᱤ, ᱮᱢᱮᱞᱮ, ᱟᱭᱮᱮᱥ, ᱯᱤᱮᱥ ᱛᱤᱱᱟᱹᱜ ᱢᱮᱱᱟᱜ ᱠᱚᱣᱟ, ᱥᱟᱱᱟᱢ ᱜᱮ ᱩᱱᱤ ᱰᱤᱟᱭᱡᱤ ᱥᱟᱦᱮᱵ ᱞᱮᱠᱟ ᱟᱵᱚ ᱦᱚᱸ ᱡᱳᱜᱽᱫᱟᱱ ᱵᱚᱱ ᱫᱚᱦᱚᱭ ᱢᱟ ᱟᱨ ᱵᱚᱱ ᱦᱟᱛᱟᱣ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱴᱚᱯᱤᱠ ᱱᱚᱰᱮ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾